ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ᱾ ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱡᱟᱹᱱᱤᱡ, ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱱᱤᱛ ᱫᱚᱵᱚᱱ ᱧᱮᱞ ᱮᱫᱟ ᱥᱮ ᱵᱚᱱ ᱟᱸᱡᱚᱢ ᱮᱫᱟ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱠᱚᱢᱤᱴᱤ ᱨᱮᱱᱟᱜ ᱯᱮ ᱛᱚᱢᱚ ᱡᱮᱞᱟ ᱥᱚᱢᱢᱮᱞᱚᱱ ᱥᱮ ᱡᱮᱞᱟ ᱥᱮᱢᱞᱮᱫ ᱦᱩᱭ ᱥᱟᱹᱛ ᱥᱟᱯᱲᱟᱣ ᱮᱱᱟ᱾ ᱱᱚᱣᱟ ᱡᱮᱞᱟ ᱥᱮᱢᱞᱮᱫ ᱫᱚ ᱦᱩᱭ ᱥᱟᱹᱛ ᱥᱟᱯᱲᱟᱣ ᱮᱱᱟ ᱠᱟᱸᱠᱥᱟ ᱵᱞᱚᱠ ᱨᱮᱱᱟᱜ ᱫᱮᱣᱩᱞ ᱯᱟᱨᱠ ᱨᱮ᱾ ᱚᱱᱟ ᱡᱮᱞᱟ ᱥᱮᱢᱞᱮᱫ ᱨᱮ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱥᱟᱱᱟᱢ ᱵᱞᱚᱠ ᱠᱷᱚᱱ ᱜᱮ ᱯᱨᱟᱭ 300 ᱡᱚᱱ ᱡᱟᱦᱟᱸᱭ ᱥᱩᱥᱟᱹᱨᱤᱭᱟᱹ ᱠᱚ ᱚᱱᱟ ᱥᱮᱢᱞᱮᱫ ᱨᱮ ᱥᱮᱴᱮᱨ ᱛᱟᱦᱮᱸ ᱠᱟᱛᱮ ᱜᱟᱯᱟᱞᱢᱟᱨᱟᱣ ᱨᱮ ᱫᱟᱣ ᱠᱚ ᱦᱟᱛᱟᱣ ᱞᱮᱫᱟ᱾ ᱚᱱᱟ ᱜᱟᱯᱟᱞᱢᱟᱨᱟᱣ ᱨᱮ ᱛᱩᱞᱞᱚ ᱢᱤᱞᱞᱚ ᱠᱚ ᱵᱤᱪᱟᱹᱨ ᱵᱤᱥᱞᱮᱥᱚᱱ ᱠᱮᱫᱟ᱾ ᱪᱟᱞᱟᱣᱮᱱ ᱯᱮ ᱥᱮᱨᱢᱟ ᱢᱟᱲᱟᱝ ᱡᱟᱦᱟᱸ ᱠᱚᱢᱤᱴᱤ ᱜᱚᱴᱷᱚᱱ ᱦᱩᱭ ᱞᱮᱱᱟ, ᱚᱱᱟ ᱠᱚᱢᱤᱴᱤ ᱯᱟᱦᱴᱟ ᱠᱷᱚᱱ ᱪᱮᱫ ᱪᱮᱫ ᱠᱟᱹᱢᱤᱦᱚᱨᱟ ᱠᱚ ᱥᱟᱵ ᱞᱮᱫᱟ, ᱚᱠᱟ ᱚᱠᱟ ᱠᱟᱹᱢᱤᱦᱚᱨᱟ ᱫᱚ ᱠᱚ ᱥᱟᱨ ᱥᱟᱹᱜᱩᱱ ᱫᱟᱲᱮ ᱟᱠᱟᱫᱟ ᱟᱨ ᱚᱠᱟ ᱚᱠᱟ ᱠᱟᱹᱢᱤᱦᱚᱨᱟ ᱫᱚ ᱮᱠᱷᱚᱱᱳ ᱵᱟᱝ ᱥᱟᱨ ᱥᱟᱹᱜᱩᱱ ᱟᱠᱟᱱᱟ᱾ ᱴᱷᱤᱠ ᱡᱮᱢᱚᱱ ᱵᱷᱟᱵᱛᱮ ᱯᱮ ᱥᱮᱨᱢᱟ ᱯᱚᱨ ᱱᱟᱣᱟᱛᱮ ᱠᱚᱢᱤᱴᱤ ᱠᱚ ᱵᱮᱨᱮᱫ ᱨᱟᱠᱟᱵ ᱠᱮᱫᱟ, ᱚᱱᱠᱟᱜᱮ ᱱᱟᱣᱟᱛᱮ ᱠᱟᱹᱢᱤᱦᱚᱨᱟ ᱠᱚ ᱥᱟᱵ ᱨᱩᱣᱟᱹᱲ ᱠᱮᱫᱟ᱾ ᱚᱱᱟ ᱡᱮᱞᱟ ᱥᱮᱢᱞᱮᱫ ᱨᱮ ᱥᱮᱴᱮᱨ ᱠᱚ ᱛᱟᱦᱮᱸ ᱠᱟᱱᱟ ᱡᱮᱞᱟ ᱱᱮᱛᱨᱤᱛᱵ ᱥᱟᱶᱛᱮ ᱨᱟᱡᱽᱡᱚ ᱱᱮᱛᱨᱤᱛᱵ ᱠᱚ᱾ ᱫᱮᱞᱟ ᱮᱱᱠᱷᱟᱱ ᱚᱱᱟ ᱨᱮᱱᱟᱜ ᱪᱤᱛᱟᱹᱨ ᱜᱮ ᱱᱤᱛᱚᱜ ᱫᱚᱵᱚᱱ ᱧᱮᱞ ᱞᱮᱜᱮ ᱥᱮᱵᱚᱱ ᱟᱸᱡᱚᱢ ᱞᱮᱜᱮ᱾ ᱚᱱᱰᱟᱞ, ᱵᱟᱱᱫᱟᱜᱟ ᱟᱛᱳ ᱨᱮᱱ ᱜᱚᱜᱚ ᱛᱟᱠᱚ, ᱢᱟᱹᱭ ᱛᱟᱠᱚ ᱥᱟᱶᱛᱮ ᱵᱚᱭᱦᱟ ᱛᱟᱠᱚ, ᱩᱱᱠᱩ ᱦᱚᱸᱠᱚ ᱛᱟᱦᱮᱸ ᱠᱟᱱᱟ᱾ ᱞᱟᱦᱟᱛᱮ 5 ᱵᱚᱪᱷᱚᱨ ᱞᱟᱦᱟᱨᱮ ᱵᱚᱱᱫᱚ ᱦᱩᱭ ᱞᱮᱱᱟ, ᱛᱚᱠᱷᱚᱱ ᱵᱟᱠᱚ ᱠᱟᱹᱢᱤ ᱠᱚ ᱮᱦᱚᱵ ᱠᱟᱫᱟ᱾ ᱟᱵᱟᱨ ᱱᱚᱣᱟ ᱠᱤᱪᱷᱩ ᱫᱤᱱ ᱞᱟᱦᱟᱨᱮ ᱮᱴᱠᱮᱴᱚᱬᱮ ᱦᱩᱭ ᱞᱮᱱᱟ, ᱛᱚ ᱛᱚᱠᱷᱚᱱ ᱵᱚᱱᱫᱚ ᱠᱟᱛᱮ ᱩᱱᱤ ᱢᱮᱱᱮᱡᱟᱨ ᱠᱮ ᱵᱟᱭᱨᱮ ᱨᱮᱞᱤᱧ ᱦᱚᱦᱚ ᱩᱰᱩᱠ ᱠᱟᱫᱮᱭᱟ, ᱯᱞᱟᱥ ᱞᱤᱧ ᱯᱚᱛᱤᱥᱳᱫᱷ ᱚᱱᱟ ᱠᱟᱜᱚᱡᱽ ᱞᱤᱧ ᱚᱞ ᱦᱚᱪᱚ ᱞᱮᱫᱮᱭᱟ ᱡᱮ ᱟᱢ ᱱᱤᱭᱟᱹ ᱡᱩᱫᱤ ᱵᱟᱢ, ᱚᱱᱟ ᱨᱟᱥᱛᱟ ᱜᱷᱟᱴ ᱵᱟᱢ ᱡᱩᱫᱤ ᱱᱤᱨᱢᱟᱱᱟᱢ, ᱛᱟᱦᱞᱮ ᱚᱵᱚᱥᱥᱳᱭ ᱮᱠᱵᱟᱨᱮ ᱱᱤᱭᱟᱹ ᱯᱷᱮᱠᱴᱚᱨᱤ ᱵᱚᱱᱫᱚ ᱜᱮ ᱛᱟᱦᱮᱱ ᱛᱟᱢᱟ᱾ ᱛᱚ ᱟᱹᱰᱤ ᱨᱟᱹᱥᱠᱟᱹᱧ ᱵᱩᱡᱽ ᱫᱟᱹᱧ, ᱚᱱᱟ ᱠᱟᱹᱢᱤ ᱮᱛᱚᱦᱚᱵ ᱠᱟᱱᱟ᱾ 1 ᱱᱚᱢᱵᱚᱨ ᱯᱚᱭᱮᱱᱴ ᱦᱩᱭᱱᱟ᱾ 2 ᱱᱚᱢᱵᱚᱨ ᱯᱚᱭᱮᱱᱴ ᱦᱩᱭᱱᱟ ᱰᱤᱝᱞᱟᱯᱟᱲᱟ, ᱡᱟᱦᱟᱸ ᱟᱵᱚ ᱱᱚᱵᱚᱜᱨᱟᱢ ᱥᱩᱨ ᱨᱮ ᱢᱤᱫᱴᱟᱝ ᱟᱵᱚ ᱟᱹᱫᱤᱵᱟᱹᱥᱤᱭᱟᱜ ᱢᱚᱦᱤᱞᱟ ᱚᱲᱟᱜ ᱠᱚ ᱵᱩᱞᱮᱨᱳ ᱛᱮᱠᱚ ᱫᱷᱟᱠᱟ ᱨᱟᱹᱯᱩᱫ ᱮᱫᱟ᱾ ᱚᱸᱰᱮ ᱦᱚᱭᱛᱳ ᱟᱵᱚᱨᱮᱱ ᱨᱟᱡᱽᱟᱹᱨᱤ ᱨᱮᱱ ᱦᱚᱲ, ᱡᱟᱦᱟᱸᱭ ᱮᱢᱮᱞᱮ ᱵᱚᱱ ᱢᱮᱛᱟᱭ ᱠᱟᱱᱟ ᱱᱚᱨᱮᱱ ᱪᱚᱠᱨᱚᱵᱚᱨᱛᱤ, ᱩᱱᱤ ᱦᱚᱸ ᱦᱚᱲᱮ ᱠᱩᱞ ᱞᱮᱫ ᱠᱚᱣᱟᱭ, ᱠᱤᱱᱛᱩ ᱩᱱᱤᱭᱟᱜ ᱠᱟᱛᱷᱟ ᱵᱟᱝ ᱟᱸᱡᱚᱢ ᱠᱟᱛᱮ ᱥᱩᱨᱮᱥ ᱫᱟ ᱟᱨ ᱤᱧ ᱚᱱᱟ ᱢᱮᱰᱟᱢ ᱚᱱᱟ ᱠᱟᱜᱚᱡᱽ ᱞᱤᱧ ᱚᱞ ᱦᱚᱪᱚ ᱞᱮᱫᱮᱭᱟ, ᱟᱞᱮ ᱫᱚ ᱪᱮᱫ ᱦᱚᱸ ᱵᱟᱝ ᱫᱚᱨᱠᱟᱨ, ᱟᱢ ᱱᱤᱭᱟᱹ ᱡᱚᱛᱚ ᱫᱤᱱ ᱱᱤᱭᱟᱹ ᱚᱲᱟᱜ ᱵᱟᱝ ᱯᱩᱨᱟᱹᱣᱟ, ᱛᱚᱛᱚ ᱫᱤᱱ ᱱᱤᱭᱟᱹ ᱚᱱᱟ ᱜᱟᱹᱰᱤ ᱟᱢ ᱛᱷᱟᱱᱟ ᱨᱮ ᱫᱚᱦᱚᱭ ᱢᱮ᱾ ᱛᱚ ᱚᱱᱟ ᱠᱟᱛᱷᱟ ᱦᱚᱸ ᱢᱮᱰᱟᱢ ᱟᱸᱡᱚᱢ ᱞᱮᱫᱟᱭ᱾ ᱚᱱᱟ ᱠᱟᱹᱢᱤ ᱦᱚᱸᱞᱤᱧ, ᱚᱱᱟ ᱵᱩᱞᱮᱨᱳ ᱡᱚᱛᱚ ᱫᱤᱱ ᱛᱟᱦᱮᱸ ᱠᱟᱱᱟ, ᱚᱱᱟ ᱚᱲᱟᱜ ᱠᱚ ᱠᱚᱢᱯᱞᱤᱴ ᱠᱮᱫᱟ, ᱛᱚᱵᱮ ᱚᱸᱰᱮ ᱠᱷᱚᱱ ᱞᱤᱧ ᱟᱲᱟᱜ ᱦᱚᱪᱚ ᱟᱠᱟᱫᱟ᱾ 2 ᱱᱚᱢᱵᱚᱨ ᱦᱩᱭᱱᱟ᱾ 3 ᱱᱚᱢᱵᱚᱨ ᱦᱩᱭᱩᱜ ᱠᱟᱱᱟ ᱥᱚᱝᱠᱚᱨᱯᱩᱨ ᱢᱟᱹᱡᱷᱤᱯᱟᱲᱟ, ᱡᱟᱦᱟᱸ ᱢᱮᱱᱟᱜᱼᱟ, ᱫᱤᱨᱜᱷᱚ 200 ᱵᱚᱪᱷᱚᱨ ᱫᱷᱚᱨᱮ ᱚᱸᱰᱮ ᱡᱚᱢᱤ ᱡᱟᱭᱜᱟ ᱠᱚ ᱪᱟᱥᱮᱫ ᱛᱟᱦᱮᱱᱟ᱾ ᱩᱱᱠᱩ ᱦᱚᱲᱟᱜ ᱚᱱᱟ ᱡᱚᱢᱤ, ᱩᱱᱠᱩ ᱨᱟᱡᱽᱟᱹᱨᱤ ᱨᱮᱱ ᱫᱟᱞᱟᱞ, ᱩᱱᱠᱩ ᱠᱚ ᱡᱳᱨ ᱡᱚᱵᱚᱥᱛᱤ ᱠᱟᱛᱮ ᱚᱱᱟ ᱠᱚ ᱦᱟᱛᱟᱣ ᱨᱮᱱᱟᱜ ᱠᱚ ᱪᱮᱥᱴᱟ ᱞᱮᱫᱟ᱾ ᱚᱱᱟ ᱠᱟᱹᱢᱤ ᱦᱚᱸ ᱟᱹᱞᱤᱧ ᱜᱮᱞᱤᱧ ᱯᱨᱚᱛᱤᱵᱟᱫ ᱞᱮᱫᱟ᱾ ᱥᱟᱶᱛᱮ ᱚᱸᱰᱮᱱ ᱠᱚ ᱡᱟᱦᱟᱸ ᱛᱤᱱᱟᱹᱜ ᱥᱚᱝᱠᱚᱨᱯᱩᱨ ᱨᱮᱱ ᱟᱹᱛᱩ ᱨᱮᱱ ᱦᱚᱲ ᱠᱚ ᱛᱟᱦᱮᱸ ᱠᱟᱱᱟ, ᱚᱱᱟ ᱯᱚᱧᱪᱟᱭᱮᱛ ᱚᱯᱷᱤᱥ ᱞᱤᱧ ᱤᱫᱤ ᱞᱮᱫ ᱠᱚᱣᱟ᱾ ᱛᱚ ᱚᱸᱰᱮ ᱥᱩᱨᱮᱥ ᱫᱟ ᱠᱚ ᱢᱮᱛᱟᱫᱮ ᱛᱟᱦᱮᱱᱟ, "ᱟᱢ ᱫᱚ ᱵᱤᱡᱮᱯᱤ ᱨᱮᱱ ᱫᱟᱞᱟᱞ᱾" ᱛᱚ ᱩᱱᱠᱩ ᱜᱚᱜᱚ ᱦᱚᱲ ᱜᱮ ᱩᱱᱤ ᱯᱨᱚᱫᱷᱟᱱ ᱠᱚ ᱚᱱᱮ ᱢᱮᱛᱟᱫᱮᱭᱟ ᱠᱚ, ᱢᱮᱱᱫᱟ, "ᱡᱚᱱᱚᱜ ᱛᱮᱞᱮ ᱫᱟᱞ ᱢᱮᱭᱟ ᱟᱢ ᱡᱩᱫᱤ ᱱᱤᱭᱟᱹ ᱡᱟᱭᱜᱟ ᱦᱟᱛᱟᱣ ᱪᱟᱞᱟᱜ ᱟᱢ᱾" 3 ᱱᱚᱢᱵᱚᱨ ᱦᱩᱭᱱᱟ᱾ 4 ᱱᱚᱢᱵᱚᱨ ᱦᱩᱭᱩᱜ ᱠᱟᱱᱟ ᱰᱟᱢᱟᱨᱵᱟᱱ ᱟᱛᱳ ᱨᱮ ᱡᱟᱦᱟᱸ ᱰᱟᱭᱱᱤ ᱚᱯᱚᱵᱟᱫ ᱞᱟᱹᱜᱤᱫ ᱩᱱᱤ ᱡᱟᱦᱟᱸᱭ ᱜᱚᱜᱚ ᱦᱚᱲ ᱠᱚ ᱫᱟᱞ ᱞᱮᱫᱮᱭᱟ, ᱢᱤᱫᱴᱮᱱ ᱵᱩᱲᱦᱤ ᱦᱚᱲ, ᱟᱹᱰᱤ ᱠᱚ ᱫᱟᱞ ᱞᱮᱫᱮᱭᱟ᱾ ᱫᱟᱞ ᱠᱟᱛᱮ ᱱᱚᱛᱮ ᱨᱮᱜᱮ ᱛᱷᱟᱱᱟ ᱨᱮᱠᱚ ᱠᱮᱥ ᱞᱮᱫᱟ᱾ ᱚᱱᱟ ᱦᱚᱸ ᱱᱤᱭᱟᱹ ᱥᱩᱨᱮᱥ ᱫᱟ ᱠᱷᱟᱹᱛᱤᱨ ᱛᱮᱜᱮ ᱩᱱᱠᱩ ᱡᱟᱦᱟᱸ ᱛᱤᱱᱟᱹᱜ ᱫᱟᱫᱟᱞ ᱦᱚᱲ, ᱩᱱᱠᱩ ᱦᱚᱸ ᱵᱟᱝ ᱮᱨᱮᱥᱴ ᱦᱚᱪᱚ ᱟᱠᱟᱫ ᱠᱚᱣᱟ᱾ ᱥᱟᱛᱮ ᱩᱱᱤ ᱡᱟᱦᱟᱸᱭ ᱜᱚᱜᱚ ᱦᱚᱲ ᱚᱱᱟ ᱟᱛᱳ ᱨᱮ ᱟᱹᱜᱩ ᱠᱟᱛᱮ ᱩᱱᱤ ᱴᱨᱤᱴᱢᱮᱱᱴ ᱠᱚᱨᱟᱣ ᱠᱟᱛᱮ ᱚᱱᱟ ᱱᱚᱣᱟ ᱫᱚ ᱯᱚᱨᱟᱢᱚᱨᱥᱚᱫᱟᱛᱟ ᱥᱮ ᱠᱟᱨᱡᱚᱠᱟᱨᱤ ᱠᱚᱢᱤᱴᱤ ᱟᱨ IT ᱥᱮᱞ, ᱱᱚᱣᱟ ᱫᱚ ᱱᱚᱰᱮ ᱜᱮ ᱦᱟᱸᱜ ᱜᱟᱞᱢᱟᱨᱟᱣ ᱦᱩᱭᱩᱜ ᱠᱟᱱᱟ ᱡᱮ ᱮᱠᱪᱩᱭᱮᱞᱤ ᱱᱚᱣᱟ ᱫᱚ ᱱᱤᱛᱚᱜ ᱠᱷᱚᱱ ᱡᱮᱞᱟ ᱥᱟᱶᱛᱮ ᱨᱟᱡᱽᱡᱚ ᱨᱮᱱᱟᱜ ᱜᱮ ᱠᱟᱹᱢᱤᱭᱟ ᱴᱳᱴᱟᱞᱴᱟ᱾ ᱱᱚᱣᱟ ᱨᱮ ᱟᱹᱰᱤ ᱢᱟᱱᱮ ᱤᱢᱯᱚᱨᱴᱮᱱᱴ ᱢᱤᱫᱴᱟᱝ ᱪᱮᱯᱴᱟᱨ ᱠᱟᱱᱟ ᱱᱚᱣᱟ ᱫᱚ, ᱮᱵᱚᱝ ᱟᱹᱰᱤ ᱤᱢᱯᱚᱨᱴᱮᱱᱴ ᱠᱚᱢᱤᱴᱤ ᱠᱟᱱᱟ᱾ ᱱᱚᱣᱟ ᱨᱮᱫᱚ ᱮᱡ ᱮ ᱯᱨᱮᱥᱤᱰᱮᱱᱴ ᱫᱮᱵᱫᱟᱥ ᱥᱚᱨᱮᱱ ᱜᱚᱢᱠᱮ, ᱟᱨ ᱥᱟᱶᱛᱮ ᱢᱚᱱᱴᱩ, ᱚᱡᱤᱛ ᱢᱮᱱᱟᱭᱟ ᱛᱚ? ᱚᱡᱤᱛ, ᱟᱨ ᱥᱚᱦᱚ ᱥᱚᱵᱷᱟᱯᱚᱛᱤ ᱨᱚᱵᱤᱱᱫᱨᱚᱱᱟᱛᱷ ᱴᱩᱰᱩ᱾ ᱟᱪᱪᱷᱟ, ᱥᱚᱢᱯᱟᱫᱚᱠ ᱚᱥᱤᱛ ᱦᱟᱸᱥᱫᱟ ᱵᱟᱭ ᱦᱮᱡ ᱠᱟᱱᱟ, ᱥᱚᱦᱚ ᱥᱚᱢᱯᱟᱫᱚᱠ ᱢᱚᱱᱴᱩ ᱴᱩᱰᱩ, ᱟᱨ ᱚᱱᱟ ᱥᱟᱶᱛᱮ ᱱᱚᱣᱟ ᱨᱮᱱᱟᱜ ᱟᱦᱵᱟᱭᱚᱠ ᱥᱮ ᱠᱚᱱᱵᱷᱮᱱᱟᱨ ᱵᱤᱥᱱᱩ ᱥᱚᱨᱮᱱ᱾ ᱦᱮᱸ, ᱚᱡᱤᱛ, ᱚᱡᱤᱛ, ᱚᱡᱤᱛ᱾ ᱟᱢ ᱞᱟᱦᱟᱨᱮ ᱛᱤᱸᱜᱩᱱ ᱢᱮ, ᱟᱢᱟᱜ ᱯᱷᱳᱴᱳ ᱞᱮ ᱦᱟᱛᱟᱣᱟ ᱦᱟᱸᱜ, ᱦᱤᱡᱩᱜ ᱢᱮ᱾ ᱡᱮᱦᱮᱛᱩ ᱛᱮᱦᱮᱧ ᱱᱚᱣᱟ ᱟᱵᱚᱣᱟᱜ ᱠᱚᱢᱤᱴᱤ ᱜᱚᱴᱷᱚᱱ ᱮᱱᱟ ᱮᱵᱚᱝ ᱥᱟᱱᱟᱢ ᱦᱚᱲ ᱴᱷᱮᱱᱤᱧ ᱟᱨᱫᱟᱥᱚᱜᱼᱟ, ᱱᱤᱛᱚᱜ ᱟᱵᱚ ᱥᱚᱯᱚᱛ ᱜᱨᱚᱦᱚᱱ ᱢᱤᱫᱴᱮᱱ ᱛᱟᱦᱮᱱᱟ, ᱟᱵᱚ ᱥᱟᱱᱟᱢ ᱦᱚᱲ ᱡᱩᱫᱤ ᱵᱚᱱ ᱛᱤᱸᱜᱩᱱᱟ, ᱟᱹᱰᱤ ᱵᱮᱥ ᱦᱩᱭᱩᱜᱼᱟ᱾ ᱤᱧ ᱠᱟᱹᱴᱤᱡ ᱪᱩᱞᱩᱝ ᱢᱤᱫᱴᱮᱱ ᱠᱟᱛᱷᱟ ᱞᱟᱹᱭ ᱤᱧ ᱪᱟᱹᱭᱟ᱾ ᱦᱮᱸ, ᱮᱠᱫᱚᱢ᱾ ᱡᱮᱦᱮᱛᱩ ᱡᱟᱦᱟᱸ ᱣᱟᱨᱠᱤᱝ ᱠᱚᱢᱤᱴᱤ ᱩᱭᱦᱟᱹᱨ ᱵᱷᱟᱵᱽᱱᱟ ᱢᱮᱱᱟᱜᱼᱟ, ᱵᱤᱥᱮᱥ ᱠᱚᱨᱮ ᱱᱚᱰᱮ ᱡᱮᱦᱮᱛᱩ ᱨᱚᱵᱤᱱ ᱫᱟ ᱮᱵᱚᱝ ᱞᱚᱵᱟᱱ ᱫᱟ ᱟᱵᱚᱨᱮᱱ ᱵᱟᱱᱟᱨ ᱢᱮᱱᱟᱜ ᱠᱤᱱᱟ᱾ ᱞᱚᱵᱟᱱ ᱫᱟ, ᱠᱟᱹᱴᱤᱡ ᱪᱩᱞᱩᱝ᱾ ᱟᱨᱚ ᱡᱟᱛᱮ ᱦᱟᱨᱟ ᱵᱩᱨᱩ, ᱨᱚᱵᱤᱱ ᱫᱟ ᱚᱠᱟ ᱡᱟᱭᱜᱟ ᱠᱷᱚᱱ ᱱᱤᱭᱟᱹ ᱜᱟᱶᱛᱟ ᱟᱹᱜᱩ ᱠᱟᱛᱮ ᱛᱮᱦᱮᱧ ᱚᱠᱟ ᱡᱟᱭᱜᱟ ᱨᱮ ᱛᱤᱸᱜᱩ ᱠᱟᱱᱟ, ᱱᱤᱭᱟᱹ ᱥᱟᱱᱟᱢ ᱦᱚᱲ ᱵᱚᱱ ᱵᱟᱲᱟᱭᱟ᱾ ᱛᱚ ᱥᱟᱱᱟᱢ ᱠᱚᱴᱷᱮᱱ ᱢᱤᱫᱴᱮᱡ ᱠᱟᱛᱷᱟ ᱜᱮ ᱤᱧ ᱢᱮᱱᱟ, ᱡᱮ ᱱᱤᱭᱟᱹ 3 ᱵᱚᱪᱷᱚᱨ ᱨᱮ ᱡᱟᱦᱟᱸ ᱥᱚᱢᱚᱭ ᱵᱚᱱ ᱧᱟᱢ ᱠᱟᱫᱟ, ᱤᱧ ᱠᱚᱢᱤᱴᱤ ᱨᱮᱱ ᱢᱮᱢᱵᱟᱨ ᱦᱩᱭ ᱠᱟᱛᱮ ᱤᱧ ᱡᱩᱫᱤ ᱮᱠᱴᱤᱵᱷᱤᱴᱤ ᱵᱟᱹᱧ ᱩᱫᱩᱜ, ᱵᱟᱹᱠᱤ ᱡᱟᱦᱟᱸᱭ ᱯᱚᱫ ᱨᱮ ᱦᱮᱱᱟᱜ ᱠᱚ ᱩᱱᱠᱩ ᱠᱚ ᱠᱟᱹᱢᱤᱭᱟ, ᱯᱚᱫ ᱨᱮ ᱵᱟᱝ ᱦᱮᱱᱟᱜ ᱠᱚ ᱩᱱᱠᱩ ᱵᱟᱝ ᱠᱚ ᱠᱟᱹᱢᱤᱭᱟ, ᱢᱮᱢᱵᱟᱨ ᱡᱟᱦᱟᱸᱭ ᱠᱟᱱᱟ ᱠᱚ ᱩᱱᱠᱩ ᱵᱟᱝ ᱠᱚ ᱠᱟᱹᱢᱤᱭᱟ, ᱛᱟᱦᱚᱞᱮ ᱠᱤᱱᱛᱩ ᱟᱵᱚᱣᱟᱜ ᱡᱟᱦᱟᱸ ᱥᱚᱝᱜᱚᱴᱷᱚᱱ ᱠᱟᱱᱟ ᱱᱤᱭᱟᱹ ᱵᱟᱝ ᱯᱟᱥᱱᱟᱜ ᱛᱟᱵᱚᱱᱟ᱾ ᱡᱟᱦᱟᱸ ᱵᱚᱱ ᱯᱟᱥᱱᱟᱣ ᱠᱟᱫᱟ ᱱᱤᱭᱟᱹ ᱯᱚᱥᱪᱤᱢ ᱵᱚᱨᱫᱷᱚᱢᱟᱱ ᱨᱮᱵᱚᱱ ᱧᱮᱞ ᱠᱷᱟᱡ, ᱢᱟᱱᱮ ᱵᱷᱩᱭᱯᱷᱳᱨ ᱡᱟᱦᱟᱸ ᱠᱚ ᱢᱮᱛᱟᱜ ᱠᱟᱱ, ᱠᱟᱹᱴᱤᱡ ᱠᱟᱹᱴᱤᱡ ᱫᱩᱱᱤᱭᱟᱹ ᱨᱮᱱ ᱥᱚᱝᱜᱚᱴᱷᱚᱱ ᱠᱚ ᱡᱟᱱᱟᱢ ᱞᱮᱱᱟ᱾ ᱢᱤᱫ ᱥᱚᱢᱚᱭ ᱨᱮ ᱱᱚᱰᱮ ᱜᱟᱶᱛᱟ ᱛᱟᱦᱮᱸ ᱠᱟᱱᱟ, ᱢᱟᱹᱡᱷᱤ ᱢᱟᱯᱟᱡᱷᱤ ᱠᱟᱠᱥᱟᱨ ᱨᱮ ᱛᱟᱦᱮᱸ ᱠᱟᱱᱟ, ᱵᱷᱟᱨᱚᱛ ᱡᱟᱠᱟᱛ ᱠᱤᱪᱷᱩᱴᱟ ᱠᱚ ᱛᱟᱦᱮᱸ ᱠᱟᱱᱟ᱾ ᱛᱮᱦᱮᱧ ᱵᱚᱱ ᱧᱮᱞ ᱠᱷᱟᱱ ᱱᱚᱰᱮ ᱡᱟᱦᱟᱸ ᱛᱤᱱᱟᱹᱜ ᱟᱵᱚ ᱦᱚᱲ ᱢᱮᱱᱟᱜ ᱠᱚᱣᱟ, ᱚᱱᱟ ᱠᱷᱚᱱ ᱵᱮᱥᱤ ᱥᱚᱝᱜᱚᱴᱷᱚᱱ, ᱯᱨᱚᱛᱛᱮᱠᱴᱤ ᱵᱞᱚᱠ, ᱯᱨᱚᱛᱛᱮᱠᱴᱤ ᱚᱧᱪᱚᱞ ᱨᱮ ᱠᱟᱹᱴᱤᱡ ᱠᱟᱹᱴᱤᱡ ᱥᱚᱝᱜᱚᱴᱷᱚᱱ ᱢᱮᱱᱟᱜ ᱵᱚᱱᱟ᱾ ᱛᱚ ᱟᱵᱚ ᱱᱤᱭᱟᱹ ᱮᱠᱫᱚᱢ ᱵᱚᱦᱚᱜ ᱨᱮ ᱫᱚᱦᱚ ᱠᱟᱛᱮ ᱪᱟᱞᱟᱜ ᱦᱩᱭᱩᱜᱼᱟ, ᱠᱚᱢᱯᱤᱴᱤᱥᱚᱱ ᱵᱟᱲᱦᱟᱣ ᱠᱟᱱᱟ, ᱦᱚᱲ ᱥᱟᱨᱵᱷᱤᱥ ᱮᱢ ᱢᱮ, ᱦᱚᱲ ᱟᱢᱟᱜ ᱛᱟᱭᱚᱢ ᱨᱮ ᱦᱤᱡᱩᱜᱼᱟ᱾ ᱥᱚᱝᱜᱚᱴᱷᱚᱱ ᱯᱟᱥᱱᱟᱣ ᱨᱮᱱᱟᱜ ᱛᱷᱚᱲᱟ ᱜᱟᱱ ᱠᱟᱛᱷᱟ ᱤᱧ ᱱᱚᱰᱮ, ᱠᱟᱨᱚᱱ ᱡᱚᱢ ᱨᱮᱱᱟᱜ ᱥᱚᱢᱚᱭ ᱦᱩᱭ ᱠᱟᱱ ᱛᱟᱵᱚᱱᱟ᱾ ᱵᱷᱚᱠᱛᱚ ᱵᱟᱹᱵᱩ ᱢᱤᱫᱴᱮᱡ ᱠᱟᱛᱷᱟ᱾ ᱵᱟᱹᱱᱩᱜᱼᱟ ᱠᱤᱪᱷᱩ ᱜᱮ᱾ ᱟᱪᱪᱷᱟ, ᱪᱷᱚᱵᱤ ᱠᱤᱪᱷᱩ ᱛᱩᱞᱟᱹᱣ ᱠᱟᱛᱮ ᱦᱟᱸᱰᱮ ᱱᱟᱰᱮ ᱵᱷᱤᱛᱨᱤ ᱨᱮ ᱪᱷᱚᱵᱤ ᱢᱮᱱᱟᱜ ᱜᱮᱭᱟ? ᱤᱧ ᱢᱟ ᱵᱟᱹᱧ ᱛᱩᱞᱟᱹᱣ ᱠᱟᱜ, ᱛᱩᱞᱟᱹᱣ ᱠᱟᱜ ᱜᱮᱭᱟ ᱠᱚ, ᱤᱧ ᱧᱮᱞ ᱦᱟᱸᱜ ᱫᱚᱨᱠᱟᱨ ᱠᱚ ᱛᱤᱱᱟᱹᱜ ᱦᱩᱭᱩᱜᱼᱟ᱾ ᱢᱟᱱᱴᱩ, IT cell. IT cell. ᱟᱭᱢᱟ ᱪᱷᱚᱵᱤ ᱠᱚ ᱫᱟᱫᱟ ᱥᱟᱛᱮ ᱠᱟᱛᱷᱟ ᱵᱚᱞ ᱢᱮ᱾ ᱦᱮᱸ, ᱛᱷᱚᱲᱟ ᱡᱚᱢ ᱨᱮ ᱫᱩᱲᱩᱵ ᱢᱮ᱾ ᱦᱮᱸ, ᱵᱚᱞᱪᱷᱤ᱾ ᱦᱮᱸ, ᱛᱷᱚᱲᱟ ᱡᱚᱢ ᱨᱮ᱾ এই তো। ᱨᱟᱡᱽᱠᱩᱢᱟᱨ ᱵᱷᱤᱛᱨᱤ ᱨᱮᱱᱟᱜ ᱪᱷᱚᱵᱤ ᱠᱚ ᱛᱩᱞᱟᱹᱣ ᱠᱟᱫᱟ, ᱥᱴᱤᱞ ᱪᱷᱚᱵᱤ ᱠᱚ᱾ ᱢᱚᱱᱴᱩ, ᱢᱚᱱᱴᱩ, ᱢᱚᱱᱴᱩ᱾ ᱯᱷᱳᱴᱳ ᱟᱭᱢᱟ ᱪᱷᱚᱵᱤ ᱩᱱᱤ ᱴᱷᱮᱱ ᱦᱮᱱᱟᱜᱼᱟ, ᱚᱱᱟ ᱛᱮᱜᱮ ᱛᱚ IT cell ᱞᱮ ᱮᱢ ᱠᱟᱜ ᱠᱚᱣᱟ ᱞᱮ, ᱢᱚᱱᱴᱩ᱾ ᱚᱱᱟ ᱥᱤᱞ ᱫᱟᱜ ᱫᱚ ᱵᱟᱝ ᱜᱟᱱᱚᱜᱼᱟ᱾ ᱥᱤᱞ᱾ ᱱᱚᱣᱟᱴᱟᱜ, ᱨᱟᱡᱮᱥ᱾